ᱴᱤᱠᱚᱨᱯᱚᱲᱟ ᱨᱮ ᱦᱩᱭᱩᱜ ᱠᱟᱱ ᱮᱥᱟᱨ ᱯᱞᱟᱱᱴ ᱵᱤᱨᱳᱫᱷ ᱨᱮ 28 ᱛᱟᱹᱨᱤᱠᱷ ᱦᱤᱞᱳᱜ ᱦᱩᱭᱩᱜᱼᱟ ᱠᱮᱣᱡᱷᱚᱨ ᱨᱮ ᱢᱤᱫᱴᱟᱝ ᱨᱟᱸᱜᱟᱣᱱᱟ ᱨᱟᱞᱤ᱾ ᱮᱥᱟᱨ ᱵᱤᱨᱳᱫᱷᱤ ᱢᱚᱧᱪᱚ ᱯᱟᱦᱴᱟ ᱥᱮᱫ ᱠᱷᱚᱱᱟᱜ ᱫᱩᱲᱩᱵ ᱠᱟᱛᱮ ᱱᱚᱣᱟ ᱴᱷᱟᱹᱣᱠᱟᱹ ᱟᱠᱟᱱᱟ ᱫᱚ 28 ᱛᱟᱹᱨᱤᱠᱷ ᱦᱤᱞᱳᱜ ᱠᱮᱣᱡᱷᱚᱨ ᱨᱮᱱᱟᱝ ᱥᱤᱨᱤᱯᱩᱨ ᱥᱩᱨ ᱠᱷᱚᱱᱟᱜ ᱢᱤᱫᱴᱟᱝ ᱨᱟᱸᱜᱟᱣ ᱨᱟᱞᱤ ᱪᱟᱞᱟᱜᱼᱟ ᱠᱚᱞᱮᱠᱴᱚᱨ ᱚᱯᱷᱤᱥ ᱟᱨ ᱢᱮᱢᱳᱨᱮᱱᱰᱟᱢ ᱮᱢᱚᱜᱚᱜᱼᱟ ᱫᱚ ᱮᱥᱟᱨ ᱠᱳᱢᱯᱟᱱᱤ ᱫᱚ ᱟᱞᱮ ᱵᱟᱭ ᱫᱚᱨᱠᱟᱨ ᱟᱞᱮ ᱠᱟᱱᱟ, ᱱᱚᱰᱮ ᱠᱷᱚᱱ ᱠᱳᱢᱯᱟᱱᱤ ᱨᱩᱣᱟᱹᱲ ᱡᱚᱝᱟᱜ ᱢᱟᱭ᱾ ᱠᱷᱚᱵᱚᱨ ᱟᱯᱮ ᱯᱮ ᱵᱟᱰᱟᱭ ᱟᱠᱟᱫ ᱜᱮᱭᱟ, ᱠᱮᱱᱫᱩᱡᱷᱚᱨ ᱥᱩᱨ ᱨᱮ ᱢᱮᱱᱟᱜ ᱴᱤᱠᱚᱨᱯᱚᱲᱟ ᱟᱹᱛᱩ ᱨᱮ ᱮᱥᱟᱨ ᱢᱤᱱᱤᱢᱮᱴ ᱢᱤᱫᱴᱟᱝ ᱵᱮᱱᱤᱯᱷᱤᱥᱤᱭᱮᱥᱚᱱ ᱯᱞᱟᱱᱴ ᱵᱮᱱᱟᱣ ᱞᱟᱹᱜᱤᱫ ᱯᱨᱚᱥᱛᱟᱵ ᱢᱮᱱᱟᱜ ᱟᱠᱟᱫ ᱟᱨ ᱱᱚᱣᱟ ᱞᱟᱹᱜᱤᱫ ᱪᱟᱞᱟᱣᱮᱱ ᱡᱟᱱᱩᱣᱟᱨᱤ 18 ᱛᱟᱹᱨᱤᱠᱷ ᱦᱤᱞᱳᱜ ᱢᱤᱫᱴᱟᱝ ᱯᱟᱵᱽᱞᱤᱠ ᱦᱤᱭᱟᱨᱤᱝ ᱛᱟᱦᱮᱸ ᱠᱟᱱᱟ᱾ ᱚᱱᱟ ᱯᱟᱵᱽᱞᱤᱠ ᱦᱤᱭᱟᱨᱤᱝ ᱨᱮ ᱡᱚᱵᱚᱨᱡᱚᱥᱛᱤ ᱦᱚᱲ ᱠᱚ ᱟᱠᱚᱴ ᱞᱮᱫ ᱠᱚᱣᱟ, ᱯᱟᱵᱽᱞᱤᱠ ᱦᱤᱭᱟᱨᱤᱝ ᱨᱮ ᱵᱟᱝ ᱠᱚ ᱥᱮᱱ ᱦᱚᱪᱚᱣᱟᱫ ᱠᱚ ᱛᱟᱦᱮᱸ ᱫᱚ᱾ ᱢᱮᱱᱠᱷᱟᱱ ᱚᱱᱟ ᱮᱥᱟᱨ ᱯᱞᱟᱱᱴ ᱵᱤᱨᱳᱫᱷ ᱨᱮᱜᱮ ᱯᱞᱟᱱᱴ ᱱᱚᱰᱮ ᱵᱟᱝ ᱞᱮ ᱵᱮᱱᱟᱣ ᱦᱚᱪᱚᱣᱟᱜᱼᱟ ᱢᱮᱱᱛᱮ ᱱᱚᱣᱟ 28 ᱛᱟᱹᱨᱤᱠᱷ ᱢᱮᱱᱫᱚ ᱥᱩᱠᱨᱵᱟᱨ ᱦᱤᱞᱳᱜ ᱱᱚᱣᱟ ᱨᱟᱸᱜᱟᱣ ᱨᱟᱹᱞᱤ ᱠᱚ ᱥᱟᱯᱲᱟᱣ ᱟᱠᱟᱫᱼᱟ᱾ ᱡᱚᱦᱟᱨ᱾ ᱟᱹᱞᱤᱧᱟᱜ ᱧᱩᱛᱩᱢ ᱫᱚ ᱥᱚᱱᱟᱛᱚᱱ ᱢᱟᱨᱰᱤ, ᱟᱹᱛᱩ ᱢᱟᱹᱡᱷᱤ ᱠᱟᱱᱟᱞᱤᱧ, ᱟᱹᱛᱩ ᱫᱷᱟᱹᱛᱠᱟᱹ᱾ ᱟᱞᱮ ᱱᱚᱣᱟ ᱮᱥᱟᱨ ᱵᱤᱨᱳᱫᱷᱤ ᱢᱚᱧᱪᱚ ᱥᱮᱫ ᱠᱷᱚᱱᱟᱜ ᱟᱞᱮ ᱱᱚᱣᱟ ᱨᱟᱸᱜᱟᱣ ᱨᱮᱞᱤ ᱞᱮ ᱫᱚᱦᱚ ᱟᱠᱟᱫᱼᱟ ᱮᱥᱟᱨ ᱵᱤᱨᱳᱫᱷ ᱯᱟᱦᱴᱟ ᱛᱮ᱾ ᱟᱫᱚ ᱟᱞᱮ ᱢᱟᱲᱟᱝ ᱫᱷᱟᱣ ᱡᱟᱦᱟᱸ ᱡᱚᱱᱚᱥᱩᱱᱟᱱᱤ ᱦᱩᱭ ᱞᱮᱱᱟ, ᱡᱟᱦᱟᱸ ᱯᱷᱚᱨᱡᱚᱨᱤ ᱠᱟᱛᱮᱫ ᱮ ᱠᱚᱨᱟᱣ ᱞᱟᱜᱼᱟ ᱢᱮᱱᱛᱮ, ᱱᱚᱣᱟ ᱨᱮ ᱟᱨᱦᱚᱸ ᱨᱟᱸᱜᱟᱣ ᱨᱮᱞᱤ ᱱᱚᱣᱟ 28 ᱛᱟᱹᱨᱤᱠᱷ ᱥᱩᱠᱨᱵᱟᱨ ᱦᱤᱞᱳᱜ ᱨᱟᱸᱜᱟᱣ ᱨᱮᱞᱤ ᱞᱮ ᱫᱚᱦᱚ ᱟᱠᱟᱫᱼᱟ, ᱵᱟᱝᱞᱮ ᱟᱲᱟᱜᱟ ᱢᱮᱱᱛᱮ᱾ ᱚᱱᱠᱟ ᱟᱯᱚᱛᱛᱤ ᱠᱚᱦᱚᱸ ᱞᱮ ᱮᱢ ᱵᱟᱲᱟ ᱟᱠᱟᱫᱼᱟ᱾ ᱮᱱᱛᱮ ᱨᱮᱦᱚᱸ ᱟᱨ ᱢᱤᱫᱴᱟᱝ ᱡᱳᱨᱥᱳᱨ ᱢᱟᱨᱟᱝ ᱟᱱᱫᱳᱞᱚᱱ ᱞᱮ ᱫᱚᱦᱚ ᱟᱠᱟᱫᱼᱟ ᱱᱚᱣᱟ ᱟᱵᱚ ᱠᱮᱣᱡᱷᱚᱨ ᱦᱮᱰᱠᱩᱣᱟᱴᱚᱨ ᱨᱮ᱾ ᱚᱠᱟ ᱠᱷᱚᱱ ᱚᱠᱟ ᱯᱮ ᱟᱱᱫᱳᱞᱚᱱᱟ? ᱟᱞᱮ ᱵᱷᱟᱹᱵᱤ ᱟᱠᱟᱫ ᱞᱮ ᱱᱚᱣᱟ ᱢᱟᱫᱷᱚᱯᱩᱨ ᱠᱷᱚᱱ ᱦᱟᱱᱟ ᱠᱚᱞᱮᱠᱴᱚᱨ ᱚᱯᱷᱤᱥ᱾ ᱟᱯᱮ ᱫᱚ ᱪᱮᱫ ᱯᱮ ᱢᱮᱱᱮᱫᱼᱟ, ᱢᱟᱱᱮ ᱵᱤᱞᱠᱩᱞ ᱵᱟᱯᱮ ᱟᱲᱟᱜᱟ ᱡᱟᱦᱟᱸ ᱥᱮᱫ ᱯᱞᱟᱱᱴ ᱵᱟᱯᱮ ᱵᱮᱱᱟᱣ ᱦᱚᱪᱚᱭᱟ? ᱟᱞᱮ ᱢᱟᱲᱟᱝ ᱠᱷᱚᱱ ᱦᱚᱸ ᱱᱚᱣᱟ ᱢᱚᱣᱡᱟ ᱡᱟᱦᱟᱸ ᱛᱤᱱᱟᱹᱜ ᱛᱟᱞᱮ ᱟᱯᱮ ᱦᱮᱱᱟᱜ ᱞᱮᱭᱟ ᱢᱟᱲᱟᱝ ᱠᱷᱚᱱᱟᱜ ᱥᱴᱮᱨᱞᱟᱭᱤᱴ ᱵᱤᱨᱳᱫᱷᱤ ᱢᱚᱧᱪᱚ ᱨᱤᱱᱤᱡ, ᱚᱱᱟ ᱯᱟᱠᱷᱟ ᱯᱟᱠᱷᱤ ᱜᱮ ᱱᱚᱣᱟ ᱢᱤᱫᱴᱤᱡ ᱮᱥᱟᱨ ᱞᱤᱢᱤᱴᱮᱰ ᱠᱳᱢᱯᱟᱱᱤ ᱱᱚᱰᱮ ᱵᱟᱹᱭᱥᱟᱹᱣᱮᱫ ᱟᱭ ᱚᱱᱟ ᱥᱩᱨ ᱨᱮ᱾ ᱟᱫᱚ ᱚᱱᱠᱟ ᱟᱹᱛᱩ ᱠᱚᱫᱚ ᱚᱠᱚᱭ ᱦᱚᱸ ᱵᱟᱭ ᱵᱤᱥᱛᱟᱯᱤᱛᱚᱭᱮᱫ ᱠᱚᱣᱟ᱾ ᱦᱮᱞᱮ ᱱᱚᱰᱮ ᱫᱚ 12 ᱢᱟᱥ ᱪᱟᱥᱚᱜ ᱮᱨᱤᱭᱟ ᱠᱟᱱᱟ, ᱡᱚᱛᱚ ᱠᱮᱣᱡᱷᱚᱨ ᱦᱚᱲ ᱠᱚ ᱵᱟᱲᱟᱭ ᱟᱠᱟᱫᱼᱟ᱾ ᱚᱱᱟ ᱢᱮᱱᱛᱮ ᱱᱚᱰᱮ ᱪᱟᱥᱚ ᱛᱮᱜᱮ ᱟᱹᱰᱤ ᱦᱚᱲ ᱞᱮ ᱟᱹᱥᱩᱞᱚᱜ ᱠᱟᱱᱟ᱾ ᱟᱹᱰᱤ ᱱᱟᱯᱟᱭ ᱥᱟᱱᱛᱤ ᱨᱮ ᱦᱮᱱᱟᱜ ᱞᱮᱭᱟ, ᱫᱷᱩᱲᱤ ᱫᱚᱦᱚ ᱱᱟᱯᱟᱭ, ᱫᱟᱜ ᱦᱚᱸ ᱟᱹᱰᱤ ᱱᱟᱯᱟᱭ ᱯᱷᱩᱨᱪᱟᱹ ᱯᱷᱩᱨᱪᱤ, ᱰᱟᱹᱝᱨᱤ ᱢᱮᱨᱚᱢ ᱦᱚᱸ ᱟᱹᱰᱤ ᱱᱟᱯᱟᱭ ᱠᱚ ᱛᱟᱦᱮᱱ ᱠᱟᱱᱟ᱾ ᱚᱱᱟ ᱤᱫᱤ ᱠᱟᱛᱮᱫ ᱱᱚᱣᱟ ᱡᱟᱭᱜᱟ ᱵᱟᱞᱮ ᱟᱲᱟᱜᱟ ᱢᱮᱱᱛᱮ ᱡᱚᱛᱚ ᱴᱷᱟᱹᱣᱠᱟᱹ ᱜᱚᱴᱟ ᱟᱠᱟᱫ ᱞᱮ᱾ ᱟᱨ ᱵᱟᱞᱮ ᱟᱲᱟᱜᱟ ᱢᱮᱱᱛᱮ ᱨᱟᱹᱞᱤ ᱢᱟᱨᱟᱝ ᱫᱷᱟᱨᱟ ᱫᱷᱚᱨᱚᱱ ᱞᱮ ᱫᱚᱦᱚ ᱟᱠᱟᱫᱼᱟ ᱱᱚᱣᱟ 28 ᱥᱩᱠᱩᱨᱵᱟᱨ ᱦᱤᱞᱳᱜ᱾ ᱴᱤᱠᱚᱨᱯᱚᱲᱟ ᱡᱟᱦᱟᱸ ᱨᱮ ᱯᱞᱟᱱᱴ ᱮ ᱵᱮᱱᱟᱣᱟ, ᱚᱱᱟ ᱡᱟᱭᱜᱟ ᱨᱮ ᱦᱚᱲ 12 ᱢᱟᱥ ᱠᱚ ᱪᱟᱥᱟ᱾ ᱥᱤᱛᱩᱝ ᱫᱤᱱ ᱫᱚ ᱥᱤᱛᱩᱝ ᱞᱮᱠᱟᱱ ᱪᱟᱥ ᱟᱨ ᱫᱟᱜ ᱫᱤᱱ ᱫᱚ ᱫᱟᱜ ᱞᱮᱠᱟᱱ ᱪᱟᱥ ᱠᱚ ᱪᱟᱥᱟ᱾ ᱢᱮᱱᱠᱷᱟᱱ ᱠᱳᱢᱯᱟᱱᱤ ᱱᱚᱰᱮ ᱱᱚᱡᱚᱨ ᱟᱠᱟᱫ ᱟᱭ ᱫᱚ ᱱᱚᱣᱟ ᱡᱟᱭᱜᱟ ᱨᱮ ᱟᱡ ᱯᱞᱟᱱᱴ ᱵᱮᱱᱟᱣ ᱠᱟᱛᱮᱫ, ᱢᱮᱱᱫᱚ ᱠᱷᱚᱱᱤ ᱚᱧᱪᱚᱞ ᱠᱷᱚᱱ ᱪᱮ ᱠᱷᱟᱫᱟᱱ ᱮᱨᱤᱭᱟ ᱠᱷᱚᱱ ᱟᱭᱨᱚᱱ ᱟᱹᱜᱩ ᱠᱟᱛᱮᱫ ᱱᱚᱰᱮ ᱠᱷᱚᱱᱟᱜ ᱯᱟᱭᱤᱯ ᱛᱮ ᱯᱟᱨᱟᱫᱤᱯ ᱮ ᱵᱷᱮᱡᱟᱭᱟ, ᱡᱟᱦᱟᱸ ᱨᱮᱫᱚ ᱦᱚᱲ ᱠᱚᱣᱟᱜ ᱪᱮᱫ ᱦᱚᱸ ᱯᱷᱟᱭᱫᱟ ᱦᱩᱭᱩᱜ ᱞᱮᱠᱟᱱᱟᱜ ᱫᱚ ᱵᱟᱭ ᱧᱮᱞ ᱧᱟᱢᱚᱜ ᱠᱟᱱᱟ᱾ ᱚᱱᱟᱛᱮ ᱚᱱᱟ ᱟᱹᱛᱩ ᱥᱩᱨ ᱠᱚᱨᱮᱱ ᱦᱚᱲ ᱠᱚᱣᱟᱜ ᱢᱮᱱ ᱫᱚ ᱱᱚᱰᱮ ᱟᱞᱮᱭᱟᱜ ᱪᱟᱥ ᱪᱟᱵᱟᱜᱼᱟ, ᱥᱟᱶᱛᱮ ᱱᱚᱰᱮ ᱟᱞᱮ ᱡᱟᱦᱟᱸ ᱥᱟᱱᱛᱤ ᱨᱮ ᱢᱮᱱᱟᱜ ᱟᱠᱟᱫ ᱞᱮᱭᱟ, ᱢᱤᱫᱴᱟᱝ ᱵᱮᱥ ᱯᱚᱨᱤᱵᱮᱥ ᱨᱮ ᱢᱮᱱᱟᱜ ᱟᱠᱟᱫ ᱞᱮᱭᱟ, ᱵᱮᱥ ᱥᱟᱦᱮᱸᱫ ᱞᱮ ᱤᱫᱤ ᱫᱟᱲᱮᱭᱟᱜ ᱠᱟᱱᱟ, ᱵᱮᱥ ᱫᱟᱜ ᱞᱮ ᱧᱩ ᱫᱟᱲᱮᱭᱟᱜ ᱠᱟᱱᱟ, ᱢᱮᱱᱠᱷᱟᱱ ᱱᱚᱰᱮ ᱯᱞᱟᱱᱴ ᱵᱮᱱᱟᱣ ᱮᱱ ᱠᱷᱟᱱ ᱱᱚᱣᱟ ᱠᱚ ᱡᱮᱛᱮ ᱪᱟᱵᱟᱜᱼᱟ ᱟᱨ ᱪᱟᱥᱵᱟᱥ ᱦᱚᱸ ᱡᱮᱛᱮ ᱪᱟᱵᱟᱜᱼᱟ ᱢᱮᱱᱛᱮ ᱠᱚ ᱞᱟᱹᱭ ᱦᱚᱪᱚᱭᱮᱫᱼᱟ᱾ ᱤᱠᱷᱟᱹᱱ ᱦᱚᱲ ᱠᱚ ᱵᱤᱨᱳᱫᱮᱫ ᱨᱮᱦᱚᱸ ᱜᱮ ᱱᱚᱰᱮ ᱨᱤᱱ ᱯᱨᱚᱥᱟᱥᱚᱱ ᱟᱨ ᱠᱳᱢᱯᱟᱱᱤ ᱵᱟᱞᱟ ᱢᱮᱥᱟ ᱠᱟᱛᱮᱫ ᱡᱳᱨ ᱡᱚᱵᱚᱨᱡᱚᱥᱛᱤ ᱱᱚᱰᱮ ᱯᱞᱟᱱᱴ ᱵᱮᱱᱟᱣ ᱞᱟᱹᱜᱤᱫ ᱠᱚ ᱨᱤᱠᱟᱹᱭᱮᱫᱟ, ᱡᱟᱦᱟᱸ ᱫᱚ ᱪᱟᱞᱟᱣᱮᱱ 18 ᱡᱟᱱᱩᱣᱟᱨᱤ ᱨᱮ ᱦᱩᱭ ᱞᱮᱱ ᱯᱟᱵᱽᱞᱤᱠ ᱦᱤᱭᱟᱨᱤᱝ ᱠᱷᱚᱱ ᱵᱟᱰᱟᱭᱚᱜ ᱠᱟᱱᱟ᱾ ᱛᱚ ᱦᱚᱲ ᱯᱟᱵᱽᱞᱤᱠ ᱦᱤᱭᱟᱨᱤᱝ ᱨᱮ ᱵᱟᱝ ᱠᱚ ᱥᱮᱱ ᱦᱚᱪᱚᱣᱟᱫ ᱠᱚ ᱛᱟᱦᱮᱸ ᱫᱚ ᱟᱨ ᱟᱠᱚᱣᱟᱜ ᱢᱚᱛᱟᱢᱚᱛ ᱵᱟᱝ ᱠᱚ ᱮᱢ ᱦᱚᱪᱚᱣᱟᱫ ᱠᱚ ᱛᱟᱦᱮᱸ ᱫᱚ ᱟᱨ ᱡᱚᱵᱚᱨᱡᱚᱥᱛᱤ ᱚᱱᱟ ᱯᱟᱵᱽᱞᱤᱠ ᱦᱤᱭᱟᱨᱤᱝ ᱠᱳᱢᱯᱟᱱᱤ ᱥᱚᱢᱚᱨᱛᱷᱚᱱ ᱨᱮᱠᱚ ᱯᱟᱨᱤᱛ ᱠᱟᱫᱟ᱾ ᱟᱯᱮᱭᱟᱜ ᱵᱟᱰᱟᱭ ᱞᱮᱠᱟᱛᱮ ᱱᱚᱰᱮᱧ ᱞᱟᱹᱭ ᱠᱟᱜ ᱫᱚ, ᱱᱚᱣᱟ ᱫᱚ ᱢᱤᱫᱴᱟᱝ ᱢᱳᱦᱚᱱ ᱢᱟᱹᱡᱷᱤᱭᱟᱜ ᱱᱤᱨᱵᱟᱪᱚᱱ ᱢᱚᱱᱰᱚᱞᱤ ᱠᱟᱱᱟ᱾ ᱟᱨ ᱢᱳᱦᱚᱱ ᱢᱟᱹᱡᱷᱤ ᱦᱚᱸ ᱡᱟᱦᱟᱸ ᱛᱤᱱᱨᱮ ᱤᱞᱮᱠᱥᱚᱱ ᱯᱨᱚᱪᱟᱨ ᱮ ᱦᱮᱡ ᱞᱮᱱᱟ, ᱱᱚᱣᱟ ᱴᱤᱠᱚᱨᱯᱚᱲᱟ ᱟᱹᱛᱩ ᱨᱮᱜᱮ ᱦᱮᱡ ᱠᱟᱛᱮᱫ ᱪᱤᱠᱟᱹᱲ ᱪᱤᱠᱟᱹᱲ ᱫᱷᱟᱨᱟ ᱵᱷᱟᱥᱚᱱ ᱮ ᱮᱢ ᱞᱮᱫᱟ ᱫᱚ, ᱱᱚᱰᱮ ᱠᱟᱹᱨᱠᱷᱟᱱᱟ ᱫᱚ ᱵᱤᱞᱠᱩᱞ ᱵᱟᱝ ᱵᱚ ᱵᱮᱱᱟᱣ ᱦᱚᱪᱚᱣᱟᱜᱼᱟ ᱢᱮᱱᱛᱮ᱾ ᱢᱮᱱᱠᱷᱟᱱ ᱢᱳᱦᱚᱱ ᱢᱟᱹᱡᱷᱤ ᱫᱟᱲᱮᱭᱮᱱᱟᱭ, ᱢᱩᱠᱷᱭᱚᱢᱚᱱᱛᱨᱤ ᱵᱮᱱᱟᱣᱮᱱᱟᱭ, ᱤᱱᱟᱹ ᱛᱟᱭᱚᱢ ᱱᱩᱠᱩ ᱦᱚᱲ ᱫᱚᱭ ᱦᱤᱲᱤᱧ ᱠᱮᱫ ᱠᱚᱣᱟ᱾ ᱩᱞᱴᱟᱹ ᱱᱚᱰᱮ ᱯᱞᱟᱱᱴ ᱵᱮᱱᱟᱣ ᱞᱟᱹᱜᱤᱫ ᱟᱡᱟᱜ ᱢᱩᱠᱷᱭᱚᱢᱚᱱᱛᱨᱤ ᱨᱮᱱᱟᱝ ᱯᱟᱣᱟᱨ ᱮ ᱞᱟᱹᱜᱩ ᱠᱮᱜᱼᱟ᱾ ᱚᱱᱟ ᱛᱮᱜᱮ ᱦᱚᱲ ᱠᱚ ᱨᱟᱸᱜᱟᱣ ᱡᱟᱣᱨᱟ ᱟᱠᱟᱱᱟ ᱟᱨ ᱱᱚᱣᱟ 28 ᱛᱟᱹᱨᱤᱠᱷ ᱦᱤᱞᱳᱜ ᱠᱮᱱᱫᱩᱡᱷᱚᱨ ᱨᱮ ᱨᱟᱸᱜᱟᱣ ᱨᱟᱹᱞᱤ ᱠᱚ ᱥᱟᱯᱲᱟᱣ ᱟᱠᱟᱫᱼᱟ᱾ ᱢᱤᱫᱴᱟᱝ ᱵᱤᱨᱳᱫᱷ ᱯᱨᱚᱫᱚᱨᱥᱚᱱ ᱟᱠᱚ ᱫᱚ ᱱᱚᱰᱮ ᱯᱞᱟᱱᱴ ᱫᱚ ᱟᱞᱮ ᱵᱟᱝᱞᱮ ᱵᱮᱱᱟᱣ ᱦᱚᱪᱚᱣᱟᱜᱼᱟ᱾ ଏ ଜମି ଛାଡ଼ିବା ନାଇଁ, ଏଇ ଗାଁରୁ ଉଠିବା ନାହିଁ, ଏ ଜମି ଛାଡ଼ିବା ନାହିଁ ରେ ଭାଇ, ଜଙ୍ଗଲ ଛାଡ଼ିବା ନାହିଁ। ଏସାର କମ୍ପାନୀ ଆସିଛି ଧାଇଁ ଜମି ଲୁଟିବା ପାଇଁ। ଜମି ବାଡ଼ି ନେଇ କମ୍ପାନୀ କରିବ ଆମକୁ ମାରିବା ପାଇଁ। ଏସାର କମ୍ପାନୀ ଆସିଛି ଧାଇଁ ଜମି ଲୁଟିବା ପାଇଁ। ଜମି ବାଡ଼ି ନେଇ କମ୍ପାନୀ କରିବ ଆମକୁ ମାରିବା ପାଇଁ। ଏ ଜମି ଛାଡ଼ିବା ନାହିଁ, ଏଇ ଗାଁରୁ ଉଠିବା ନାହିଁ। ଏ ଜମି ଛାଡ଼ିଦେଲେ ହଇରାଣ ହେବା, ବଞ୍ଚି ପାରିବା ନାହିଁ ରେ ଭାଇ, ଜଙ୍ଗଲ ଛାଡ଼ିବା ନାହିଁ। ଏ